ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱮᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱟᱜᱮᱱ᱾ ᱟᱨ ᱥᱟᱜᱮᱱ ᱥᱤᱛᱟᱹᱞ ᱵᱞᱚᱜᱥ ᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱱᱤᱛᱚᱜ ᱱᱚᱣᱟ ᱨᱟᱪᱟ ᱥᱮᱫ ᱨᱮ ᱫᱩᱲᱩᱵ ᱦᱩᱭ ᱠᱟᱱᱟ᱾ ᱟᱨ ᱤᱧ ᱫᱚ ᱱᱤᱛᱚᱜ ᱜᱤᱧ ᱵᱮᱨᱮᱫ ᱟᱠᱟᱱᱟ᱾ ᱛᱚ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 8:30 ᱵᱟᱡᱮ᱾ ᱛᱚ ᱛᱮᱦᱮᱧ ᱫᱚ ᱯᱩᱨᱟᱹ ᱟᱹᱰᱤ ᱞᱮᱴ ᱠᱟᱛᱮ ᱜᱮ ᱵᱮᱨᱮᱫ ᱦᱩᱭ ᱠᱟᱱᱟ᱾ ᱟᱨ ᱱᱤᱛᱚᱜ ᱫᱟᱹᱛᱟᱹᱱᱤ ᱦᱚᱸ ᱟᱹᱣᱨᱤᱧ ᱫᱟᱹᱛᱟᱹᱱᱤᱜᱼᱟ᱾ ᱟᱨ ᱛᱮᱦᱮᱧ ᱫᱚ ᱵᱟᱭ ᱴᱷᱤᱠᱟᱹᱜ ᱠᱟᱱᱟ, ᱚᱱᱠᱟ ᱨᱤᱢᱤᱞ ᱠᱟᱜᱼᱟᱭ ᱥᱮ, ᱨᱤᱢᱤᱞ ᱠᱟᱜᱼᱟᱭ, ᱢᱟᱱᱮ ᱯᱩᱨᱟᱹ ᱰᱩᱸᱰᱨᱩᱜ ᱠᱟᱜᱼᱟᱭ, ᱢᱟᱱᱮ 8:30 ᱴᱟᱭᱤᱢ ᱦᱩᱭᱩᱜ ᱠᱟᱱ ᱨᱮᱦᱚᱸ ᱚᱱᱠᱟ ᱵᱟᱭ ᱴᱷᱤᱠᱟᱹᱜ ᱠᱟᱱᱟ᱾ ᱟᱨ ᱱᱚᱛᱮ ᱨᱮ ᱵᱟᱹᱦᱩ ᱫᱚ ᱱᱚᱜᱼᱚᱭ ᱪᱟ ᱠᱚᱭ ᱵᱮᱱᱟᱣᱮᱫᱼᱟᱭ᱾ ᱨᱩᱴᱤ ᱠᱚᱫᱚ ᱤᱥᱤᱱ ᱦᱩᱭ ᱠᱟᱜᱼᱟ᱾ ᱟᱨ ᱮᱱᱟᱝ ᱠᱷᱚᱱ ᱵᱟᱹᱦᱩᱭ ᱨᱟᱹᱜᱤᱜ ᱠᱟᱱᱟ, ᱞᱟᱹᱭ ᱩᱱᱟᱹᱜ ᱜᱷᱟᱹᱲᱤᱡ ᱮᱢ ᱡᱟᱹᱯᱤᱫ ᱟᱠᱟᱫᱼᱟ, ᱡᱚᱛᱚ ᱟᱡ ᱫᱟᱠᱟ ᱠᱚ ᱩᱛᱩ ᱠᱚ ᱤᱥᱤᱱ ᱦᱩᱭ ᱠᱮᱜᱼᱟ ᱟᱨ ᱱᱟᱥᱛᱟ ᱠᱚ ᱨᱩᱴᱤ ᱠᱚᱭ ᱵᱮᱱᱟᱣ ᱦᱩᱭ ᱠᱟᱜᱼᱟ᱾ ᱟᱫᱚ ᱞᱟᱹᱭ ᱛᱤᱨᱮᱪᱚᱢ ᱡᱚᱢ ᱱᱟᱥᱛᱟ ᱠᱚ᱾ ᱟᱫᱚ ᱱᱤᱛᱚᱜ ᱫᱟᱹᱛᱟᱹᱱᱤ ᱦᱩᱭᱩᱜᱼᱟ ᱡᱚᱛᱚ ᱠᱷᱚᱱ ᱢᱟᱲᱟᱝ ᱨᱮ᱾ ᱟᱨ ᱤᱱᱟᱹ ᱯᱚᱨᱮ ᱨᱟᱹᱜᱤᱜ ᱠᱟᱱᱟᱭ᱾ ᱟᱫᱚ ᱵᱟᱝ᱾ ᱟᱢ ᱫᱟᱹᱛᱟᱹᱱᱤ ᱮᱱᱟ ᱥᱮ? ᱪᱟ ᱠᱚ ᱵᱟᱹᱧ ᱞᱚᱞᱚ᱾ ᱮᱱᱟᱝ ᱨᱮ ᱡᱚᱢ ᱠᱮᱫ ᱛᱮᱜᱮᱧ᱾ ᱛᱚ ᱪᱚᱞᱚ ᱛᱚᱵᱮ ᱱᱤᱛᱚᱜ ᱫᱟᱹᱛᱟᱹᱱᱤ ᱯᱷᱨᱮᱥ ᱵᱟᱲᱟ ᱞᱮᱱ ᱜᱮᱵᱚ, ᱤᱱᱟᱹ ᱯᱚᱨᱮ ᱵᱚᱱ ᱧᱟᱯᱟᱢᱟ ᱟᱨᱚ᱾ ᱤᱱᱟᱹ ᱥᱮᱛᱟᱜ ᱥᱮᱛᱟᱜ ᱨᱮ ᱥᱚᱲᱮ ᱫᱟᱠᱟ ᱞᱮ ᱵᱮᱱᱟᱣ ᱟᱠᱟᱫᱼᱟ᱾ ᱟᱨ ᱱᱚᱜᱼᱚᱭ ᱦᱟᱹᱴᱤᱧ ᱪᱷᱩᱴᱟᱹᱣ ᱟᱠᱟᱱ ᱛᱟᱞᱮᱭᱟ, ᱦᱟᱹᱴᱤᱧ ᱦᱩᱭ ᱜᱚᱫ ᱟᱠᱟᱫ ᱛᱟᱞᱮᱭᱟ᱾ ᱡᱚᱢ ᱦᱩᱭ ᱞᱮᱱ ᱜᱮ ᱱᱤᱛᱚᱜ ᱫᱚ ᱥᱚᱲᱮ ᱫᱟᱠᱟ᱾ ᱥᱮᱛᱟᱜ ᱥᱮᱛᱟᱜ ᱨᱮ ᱥᱚᱲᱮ ᱫᱟᱠᱟ ᱡᱚᱢ ᱦᱩᱭᱩᱜᱼᱟ ᱛᱮᱦᱮᱧ ᱫᱚ᱾ ᱤᱧᱟᱹᱜ ᱫᱚ ᱚᱠᱟ ᱠᱟᱱᱟ? ᱢᱟᱱᱮ ᱰᱷᱮᱨᱟᱜ᱾ ᱱᱚᱜᱼᱚ ᱱᱚᱣᱟ᱾ ᱰᱷᱮᱨᱟᱜ᱾ ᱤᱧᱟᱹᱜ ᱫᱚ ᱰᱷᱮᱨᱟᱜ᱾ ᱥᱤᱵᱤᱞᱟ ᱥᱮ ᱵᱟᱝ ᱵᱟ? ᱱᱚᱣᱟ ᱫᱚ ᱰᱷᱮᱨ ᱛᱮ᱾ ᱥᱤᱵᱤᱞᱟ? ᱱᱚᱣᱟ ᱰᱷᱮᱨᱟ, ᱱᱚᱣᱟ᱾ ᱱᱚᱜᱼᱚ ᱱᱟ ᱜᱮ ᱰᱷᱮᱨᱟ᱾ ᱛᱚ ᱱᱤᱛᱚᱜ ᱵᱟᱹᱫᱽ ᱦᱮᱡ ᱦᱩᱭᱱᱟ, ᱦᱩᱲᱩ ᱜᱚᱜ ᱦᱩᱭᱩᱜ ᱞᱟᱹᱜᱤᱫ ᱛᱮᱦᱮᱧ ᱫᱚ᱾ ᱱᱚᱰᱮ ᱥᱩᱨ ᱨᱮᱱᱟᱜ ᱜᱮ, ᱥᱟᱺᱜᱤᱧ ᱨᱮᱱᱟᱜ ᱫᱚ ᱵᱟᱝ, ᱥᱩᱨ ᱵᱟᱹᱫᱽ ᱨᱮᱱᱟᱜ ᱜᱮ ᱦᱩᱲᱩ ᱞᱮ ᱜᱚᱜ ᱞᱟᱹᱜᱤᱫ᱾ ᱧᱮᱞ ᱢᱮ ᱚᱠᱟ ᱥᱮᱫ ᱪᱟᱞᱟᱜᱼᱟ᱾ ᱟᱨ ᱱᱤᱛᱚᱜ ᱜᱮ ᱥᱮᱴᱮᱨ ᱦᱩᱭ ᱠᱟᱱᱟ ᱵᱟᱹᱫᱽ ᱥᱮᱱ, ᱵᱟᱹᱦᱩ ᱛᱟᱹᱞᱤᱧ ᱞᱮ ᱦᱮᱡ ᱟᱠᱟᱱᱟ᱾ ᱟᱨ ᱵᱟᱵᱟ ᱫᱚ ᱦᱟᱸᱜ ᱟᱹᱣᱨᱤ ᱦᱤᱡᱩᱜᱼᱟᱭ᱾ ᱵᱟᱵᱟ ᱦᱚᱸ ᱜᱚᱜᱟ, ᱵᱟᱵᱟ ᱫᱚ ᱦᱚᱞᱟ ᱠᱷᱚᱱᱮ ᱜᱚᱜᱮᱫ ᱛᱟᱦᱮᱱᱟᱭ, ᱛᱚ ᱟᱹᱞᱤᱧ ᱫᱚ ᱦᱟᱸᱜ ᱛᱮᱦᱮᱧ ᱜᱮᱞᱤᱧ ᱦᱤᱡᱩᱜ ᱠᱟᱱᱟ᱾ ᱟᱨ ᱵᱟᱹᱦᱩ ᱫᱤᱯᱤᱞ ᱞᱟᱹᱜᱤᱫ ᱱᱚᱜᱼᱚᱭ ᱵᱟᱵᱮᱨ ᱠᱚ ᱱᱚᱛᱮ ᱨᱮ ᱡᱚᱜᱟᱲᱮᱫ ᱛᱟᱦᱮᱸ᱾ ᱟᱨ ᱱᱚᱰᱮ ᱢᱤᱫᱴᱟᱝ ᱵᱤᱧ ᱮ ᱵᱚᱞᱚ ᱟᱠᱟᱱᱟ, ᱰᱩᱞᱩᱰᱩᱝ, ᱩᱱᱤ ᱜᱮ ᱵᱚᱛᱚᱨ ᱵᱩᱡᱷᱟᱹᱜ ᱠᱟᱱᱟ᱾ ᱨᱮᱴᱚ ᱡᱚᱢ ᱟᱠᱟᱫᱮ, ᱱᱚᱛᱮ ᱨᱮ ᱚᱠᱟ ᱥᱮᱫ ᱨᱮᱪᱚ ᱢᱮᱱᱟᱭᱟ᱾ ᱟᱨ ᱤᱧ ᱫᱚ ᱦᱟᱸᱜ ᱤᱭᱟᱹ ᱵᱟᱠᱷᱨᱟ ᱜᱤᱧ ᱦᱮᱡ ᱟᱠᱟᱱᱟ, ᱤᱧ ᱫᱚ ᱵᱟᱹᱧ ᱜᱚᱜ ᱞᱟᱹᱜᱤᱫ ᱜᱚᱜ ᱠᱚᱫᱚ, ᱤᱧ ᱫᱚ ᱵᱟᱹᱦᱩᱧ ᱫᱤᱯᱤᱞᱟᱭ ᱞᱟᱹᱜᱤᱫ᱾ ᱮᱠᱞᱟ ᱛᱮ ᱵᱟᱭ ᱫᱤᱯᱤᱞ ᱫᱟᱲᱮᱭᱟᱜᱼᱟ ᱥᱮ, ᱩᱱᱟᱹᱜ ᱰᱷᱮᱨ ᱦᱩᱲᱩ ᱟᱨ ᱪᱤᱠᱟᱹᱛᱮ ᱮᱠᱞᱟ ᱛᱮᱢ ᱫᱤᱯᱤᱞᱟ? ᱛᱚ ᱚᱱᱟ ᱠᱷᱟᱹᱛᱤᱨ ᱜᱮ ᱤᱧ ᱫᱚ ᱦᱟᱸᱜ ᱫᱤᱯᱤᱞ ᱵᱟᱠᱷᱨᱟ ᱜᱤᱧ ᱦᱮᱡ ᱟᱠᱟᱱᱟ᱾ ᱪᱮ ᱵᱟᱵᱮᱨ ᱵᱟᱝ ᱥᱮᱴᱮᱨᱚᱜ ᱠᱟᱱᱟ? ᱠᱷᱟᱹᱴᱩᱭᱮᱱᱟ ᱯᱟᱞᱮᱱ, ᱵᱟᱵᱮᱨ ᱦᱚᱸ ᱵᱟᱝ ᱥᱮᱴᱮᱨᱚᱜ ᱜᱮᱭᱟ ᱛᱟᱱᱟᱜ᱾ ᱵᱟᱝ ᱜᱟᱱᱚᱜᱼᱟ, ᱱᱟᱣᱟ ᱠᱷᱚᱸᱡᱟ ᱦᱩᱭᱩᱜ ᱜᱮᱭᱟ, ᱚᱱᱟᱴᱟᱜ ᱞᱟᱝ ᱠᱷᱚᱸᱡᱟᱭᱟ ᱵᱟᱵᱮᱨ᱾ ᱢᱟᱥᱮ ᱤᱭᱟᱹ ᱠᱟᱛᱮ, ᱱᱚᱝᱠᱟ ᱞᱮᱵᱮᱫ ᱠᱟᱛᱮ ᱤᱭᱟᱹ ᱠᱮᱞᱮ ᱯᱟᱞᱮ ᱜᱟᱱᱚᱜ ᱠᱷᱟᱱ᱾ ᱢᱟᱥᱮ᱾ ᱚᱱᱮ, ᱚᱱᱮ᱾ ᱟᱫᱚ ᱵᱟᱵᱮᱨᱮᱢ ᱞᱮᱵᱮᱫ ᱫᱚ᱾ ᱵᱟᱵᱮᱨᱮᱢ ᱞᱮᱵᱮᱫ ᱫᱚ᱾ ᱜᱟᱱ ᱫᱟᱲᱮᱭᱟᱜᱼᱟ, ᱪᱮᱥᱴᱟ ᱦᱩᱭᱩᱜᱼᱟ᱾ ᱚᱱᱮ ᱛᱚ, ᱚᱱᱮ ᱛᱚ᱾ ᱱᱚᱣᱟ ᱫᱚ ᱜᱟᱱᱚᱜ ᱜᱮᱭᱟ᱾ ᱞᱮᱵᱮᱫ ᱦᱩᱭᱩᱜ᱾ ᱪᱚᱞᱚ, ᱚᱱᱮ ᱛᱚ ᱜᱟᱱ ᱫᱚ, ᱚᱱᱮ᱾ ᱦᱤᱡᱩᱜ ᱜᱚ᱾ ᱛᱚ ᱟᱹᱞᱤᱧ ᱞᱤᱧ ᱞᱟᱹᱭᱮᱫᱼᱟ ᱯᱟᱞᱮ ᱵᱟᱝ ᱥᱮᱴᱮᱨᱚᱜᱼᱟ, ᱛᱚ ᱚᱱᱠᱟ ᱛᱮᱜᱮ ᱴᱟᱭᱤᱴ ᱴᱟᱭᱤᱴ ᱛᱚᱞ ᱦᱩᱭᱱᱟ, ᱯᱩᱨᱟᱹ ᱞᱮᱵᱮᱫ ᱟᱛᱮᱱ ᱜᱟᱱ ᱮᱱᱟ, ᱠᱩᱲᱟᱹᱣ ᱮᱱᱟ, ᱵᱟᱵᱮᱨ ᱵᱟᱝ ᱠᱩᱲᱟᱹᱜ ᱠᱟᱱ ᱛᱟᱦᱮᱱ ᱢᱟᱲᱟᱝ ᱫᱚ᱾ ᱛᱚ ᱵᱟᱹᱦᱩ ᱫᱚ ᱚᱲᱟᱜ ᱮ ᱪᱟᱞᱟᱣᱮᱱᱟ ᱫᱤᱯᱤᱞ ᱟᱛᱮᱱ, ᱫᱤᱯᱤᱞᱟᱜ ᱫᱤᱧ ᱟᱨ ᱪᱟᱞᱟᱣᱮᱱᱟᱭ᱾ ᱟᱨ ᱱᱤᱛᱚᱜ ᱫᱚ ᱤᱧ ᱡᱟᱣᱨᱟ ᱦᱟᱛᱟᱲᱟᱹᱧ᱾ ᱛᱚ ᱪᱚᱞᱚ ᱛᱚᱵᱮ ᱡᱟᱣᱨᱟ ᱞᱮᱜᱮ ᱵᱚᱱ ᱞᱚᱜᱚᱱ ᱞᱚᱜᱚᱱ ᱫᱷᱟᱨᱟ, ᱮᱸᱰᱮᱠᱷᱟᱱ ᱞᱚᱜᱚᱱ ᱠᱟᱹᱢᱤ ᱯᱩᱨᱟᱹᱣ ᱜᱚᱫᱚᱜᱼᱟ᱾ ᱛᱤᱱᱟᱹᱜ ᱥᱯᱤᱰ ᱛᱮᱢ ᱥᱮᱱ ᱮᱱᱛᱮᱢ ᱦᱮᱡ ᱠᱟᱱᱟ? ᱛᱤᱱᱟᱹᱜ ᱮᱢ ᱤᱭᱟᱹ ᱠᱟᱜᱼᱟ? 10 ᱜᱟᱱᱰᱟ᱾ 10 ᱜᱟᱱᱰᱟ᱾ ᱪᱮᱫ ᱞᱮᱠᱟᱢ? ᱚᱱᱮ ᱦᱟᱱᱛᱮ ᱱᱟᱛᱮᱧ ᱵᱚᱦᱚᱜ ᱠᱟᱜᱼᱟ᱾ ᱦᱮᱸ? ᱦᱟᱱᱛᱮ ᱢᱤᱫ ᱫᱷᱟᱣ, ᱱᱚᱛᱮ ᱢᱤᱫ ᱫᱷᱟᱣ᱾ ᱚᱱᱠᱟ? ᱟᱫᱚ ᱪᱮᱫ ᱞᱮᱠᱟ? ᱚᱱᱠᱟ ᱜᱮᱥᱮ? ᱱᱚᱛᱮ ᱵᱟᱨᱭᱟ, ᱦᱟᱱᱛᱮ ᱵᱟᱨᱭᱟ, ᱦᱟᱱᱛᱮ ᱵᱟᱨᱭᱟ᱾ ᱵᱟᱝ, ᱢᱤᱫ ᱜᱟᱱᱰᱟ ᱠᱟᱛᱮ, ᱱᱚᱛᱮ ᱯᱩᱱᱭᱟᱹ, ᱱᱚᱛᱮ ᱯᱩᱱᱭᱟᱹ᱾ ᱵᱟᱵᱟ ᱦᱟᱹᱱᱤ ᱦᱟᱸᱰᱮ ᱦᱮᱡ ᱮᱱᱟ, ᱵᱟᱵᱟ ᱫᱚ ᱦᱟᱱᱟ ᱞᱟᱛᱟᱨ ᱵᱟᱹᱫᱽ ᱨᱮᱱᱟᱜ ᱤᱫᱤᱭᱮᱜᱼᱟ᱾ ᱟᱨ ᱟᱹᱞᱤᱧ ᱫᱚ ᱱᱚᱜᱼᱚ ᱱᱟᱴᱟᱜ ᱞᱤᱧ ᱪᱟᱵᱟᱭᱟ ᱡᱚᱛᱚ᱾ ᱵᱟᱵᱟ ᱫᱚ ᱚᱱᱟᱴᱟᱜ ᱮ ᱪᱟᱵᱟᱭᱟ᱾ ᱚᱸᱰᱮ ᱵᱟᱨᱭᱟ ᱡᱷᱟᱠᱟ ᱢᱮᱱᱟᱜᱼᱟ ᱟᱨ ᱱᱚᱰᱮ ᱯᱮᱭᱟ ᱢᱮᱱᱟᱜᱼᱟ, ᱮᱠ, ᱫᱩᱭ, ᱛᱤᱱ᱾ ᱛᱚ ᱚᱲᱟᱜ ᱥᱮᱱ ᱦᱮᱡ ᱦᱩᱭᱱᱟ ᱱᱤᱛᱚᱜ ᱜᱮ, ᱟᱨ ᱟᱫᱷᱟ ᱫᱚᱞᱤᱧ ᱟᱹᱜᱩ ᱦᱩᱭ ᱜᱚᱫ ᱟᱠᱟᱫᱼᱟ᱾ ᱛᱚ ᱫᱟᱠᱟ ᱵᱟᱹᱞᱤᱧ ᱡᱚᱢ ᱟᱠᱟᱫᱼᱟ, ᱫᱟᱠᱟ ᱡᱚᱢ ᱦᱮᱡ ᱦᱩᱭ ᱟᱠᱟᱱᱟ ᱱᱤᱛᱚᱜ ᱫᱚ ᱦᱟᱸᱜ᱾ ᱟᱨ ᱫᱟᱠᱟ ᱡᱚᱢ ᱛᱟᱨᱟ ᱱᱤᱛᱚᱜ ᱫᱚ ᱩᱢ ᱛᱟᱨᱟᱜ ᱟᱹᱧ ᱤᱧ ᱫᱚ, ᱵᱟᱠᱷᱟᱱ ᱫᱷᱤᱱᱟᱹᱝ ᱢᱟ ᱟᱹᱰᱤ ᱰᱮᱨᱤᱜᱼᱟ ᱥᱮ, ᱚᱱᱟ ᱤᱫᱤ ᱟᱹᱜᱩ ᱪᱟᱵᱟ ᱛᱮ ᱟᱹᱭᱩᱵ ᱜᱚᱫᱚᱜᱼᱟ᱾ ᱛᱚ ᱚᱱᱟ ᱠᱷᱟᱹᱛᱤᱨ ᱱᱤᱛᱚᱜ ᱢᱤᱫ ᱫᱷᱟᱣ ᱨᱮ ᱩᱢ ᱛᱟᱨᱟ ᱦᱩᱭᱩᱜᱼᱟ ᱟᱨ ᱟᱨᱚ ᱢᱤᱫ ᱫᱷᱟᱣ ᱪᱟᱞᱟᱣ ᱦᱩᱭᱩᱜᱼᱟ ᱫᱟᱠᱟ ᱠᱚ ᱡᱚᱢ ᱵᱟᱲᱟ ᱠᱟᱛᱮ᱾ ᱟᱨ ᱴᱷᱤᱠ ᱜᱮᱭᱟ, ᱱᱤᱛᱚᱜ ᱩᱢ ᱯᱷᱨᱮᱥ ᱦᱩᱭᱩᱜᱼᱟ ᱟᱨ ᱫᱟᱠᱟ ᱡᱚᱢ ᱦᱩᱭᱩᱜᱼᱟ, ᱤᱱᱟᱹ ᱯᱚᱨᱮ ᱟᱨᱚ ᱢᱤᱫ ᱫᱷᱟᱣ ᱦᱟᱸᱜ ᱪᱟᱞᱟᱣ ᱦᱩᱭᱩᱜᱼᱟ᱾ ᱟᱢ ᱵᱟᱢ ᱩᱢᱩᱜᱼᱟ? ᱟᱨ ᱪᱮᱫᱟᱜ ᱫᱷᱤᱱᱟᱹᱝ ᱫᱚ ᱦᱟᱸᱜ ᱟᱹᱭᱩᱵᱚᱜᱼᱟ ᱥᱮ, ᱤᱫᱤ ᱤᱫᱤ ᱛᱮ ᱦᱟᱸᱜ, ᱢᱟᱱᱮ ᱟᱹᱜᱩ ᱟᱹᱜᱩ ᱛᱮ ᱯᱩᱨᱟᱹ ᱟᱹᱭᱩᱵ ᱪᱟᱵᱟ ᱜᱚᱫᱚᱜᱼᱟ, 4 ᱜᱟᱱ ᱵᱟᱡᱟᱣ ᱜᱚᱫᱚᱜᱼᱟ ᱯᱟᱞᱮ ᱦᱟᱸᱜ᱾ ᱛᱚ ᱚᱱᱟ ᱠᱷᱟᱹᱛᱤᱨ ᱱᱤᱛᱚᱜ ᱨᱮᱜᱮ ᱩᱢ ᱯᱷᱟᱨᱪᱟ ᱦᱩᱭᱩᱜᱼᱟ, ᱫᱷᱤᱱᱟᱹᱝ ᱢᱟ ᱨᱟᱵᱟᱝ ᱦᱟᱸᱜ ᱟᱹᱭᱩᱵᱚᱜᱼᱟ᱾ ᱛᱚ ᱴᱷᱤᱠ ᱜᱮᱭᱟ, ᱩᱢ ᱦᱩᱭᱩᱜᱼᱟ ᱱᱤᱛᱚᱜ᱾ ᱛᱚ ᱤᱧ ᱫᱚ ᱯᱩᱨᱟᱹ ᱩᱢ ᱯᱷᱨᱮᱥ ᱮᱱᱟᱹᱧ ᱱᱤᱛᱚᱜ ᱜᱮ ᱱᱚᱜᱼᱚᱭ, ᱟᱨ ᱱᱤᱛᱚᱜ ᱫᱟᱠᱟ ᱡᱚᱢ ᱦᱩᱭᱩᱜᱼᱟ᱾ ᱫᱟᱠᱟ ᱠᱚ ᱟᱹᱰᱤ ᱡᱳᱨ ᱨᱮᱸᱜᱮᱡ ᱠᱟᱱᱟ, ᱯᱩᱨᱟᱹ ᱞᱟᱡ ᱠᱚ ᱡᱚᱞᱠᱚᱡ ᱪᱟᱵᱟᱭᱮᱱ ᱛᱤᱧᱟ᱾ ᱟᱨ ᱱᱚᱛᱮ ᱨᱮ ᱱᱚᱜᱼᱚᱭ ᱫᱟᱠᱟ ᱠᱚ ᱞᱩ ᱟᱠᱟᱫ ᱛᱤᱧᱟ ᱱᱚᱜᱼᱚᱭ᱾ ᱛᱮᱦᱮᱧ ᱫᱚ ᱠᱟᱹᱣᱨᱟᱹ ᱟᱲᱟᱜ ᱞᱮ ᱩᱛᱩ ᱟᱠᱟᱫᱼᱟ᱾ ᱱᱚᱣᱟ ᱫᱚ ᱪᱮᱫ ᱠᱟᱱᱟ? ᱟᱲᱟᱜ? ᱦᱳᱭ᱾ ᱟᱨ ᱱᱚᱣᱟ ᱫᱚ ᱟᱹᱞᱩ ᱵᱷᱟᱡᱟ᱾ ᱟᱨ ᱫᱟᱜ ᱢᱟᱹᱰᱤ᱾ ᱛᱚ ᱪᱚᱞᱚ ᱛᱚᱵᱮ ᱡᱚᱢ ᱦᱩᱭ ᱞᱮᱱ ᱜᱮ᱾ ᱛᱤ ᱠᱚ ᱟᱹᱣᱨᱤᱧ ᱟᱹᱨᱩᱵ ᱯᱷᱟᱨᱪᱟᱜᱼᱟ, ᱛᱤ ᱠᱚ ᱟᱹᱨᱩᱵ ᱯᱷᱟᱨᱪᱟ ᱦᱩᱭ ᱞᱮᱱ ᱜᱮ᱾ ᱟᱢ ᱫᱚ ᱫᱟᱠᱟᱢ ᱡᱚᱢ ᱠᱮᱫ? ᱮᱠᱞᱟ ᱜᱮᱢ ᱡᱚᱢ ᱠᱮᱫ? ᱟᱨ ᱱᱩᱭ ᱫᱚ ᱪᱷᱤᱭᱟᱱᱚᱜ ᱠᱟᱱᱟᱭ᱾ ᱪᱷᱤᱭᱟᱱ ᱜᱚᱫᱚᱜ ᱠᱟᱱᱟᱭ ᱱᱩᱭ ᱫᱚ᱾ ᱛᱚ ᱴᱷᱤᱠ ᱜᱮᱭᱟ, ᱪᱚᱞᱚ ᱫᱟᱠᱟ ᱡᱚᱢ ᱦᱩᱭ ᱞᱮᱱ ᱜᱮ᱾ ᱛᱚ ᱱᱤᱛᱚᱜ ᱟᱨᱚ ᱫᱩᱥᱨᱟᱹ ᱦᱮᱡ ᱦᱩᱭᱱᱟ ᱵᱟᱹᱫᱽ ᱥᱮᱱ, ᱫᱟᱠᱟ ᱠᱚ ᱡᱚᱢ ᱵᱟᱲᱟ ᱦᱩᱭᱱᱟ ᱟᱨ ᱯᱩᱨᱟᱹ ᱩᱢ ᱯᱷᱨᱮᱥ ᱵᱟᱲᱟ ᱦᱩᱭ ᱠᱟᱛᱮ ᱱᱤᱛᱚᱜ ᱟᱨᱚ ᱫᱩᱥᱨᱟᱹ ᱦᱮᱡ ᱦᱩᱭᱱᱟ᱾ ᱟᱨ ᱱᱤᱛᱚᱜ ᱫᱚ ᱯᱩᱨᱟᱹ ᱞᱤᱧ, ᱱᱚᱣᱟ ᱞᱤᱧ ᱪᱟᱵᱟ ᱨᱮᱱᱟᱜ ᱞᱤᱧ ᱪᱮᱥᱴᱟᱭᱟ᱾ ᱟᱨ ᱱᱚᱜᱼᱚ ᱱᱟᱴᱟᱜ, ᱱᱚᱜᱼᱚ ᱱᱟ ᱡᱟᱦᱟᱸ ᱦᱩᱰᱤᱧᱟᱜ ᱧᱮᱞᱚᱜ ᱠᱟᱱᱟ, ᱦᱟᱱᱟᱴᱟᱜ ᱫᱚᱞᱤᱧ ᱪᱟᱵᱟ ᱫᱟᱲᱮᱭᱟᱜᱼᱟ ᱥᱮ ᱵᱟᱝ? ᱱᱚᱣᱟᱴᱟᱜ ᱞᱤᱧ ᱪᱟᱵᱟᱭᱟ ᱟᱨ ᱱᱚᱜᱼᱚ ᱱᱟᱴᱟᱜ, ᱥᱮ ᱪᱮᱫ ᱮᱢ ᱞᱟᱹᱭᱮᱜᱼᱟ? ᱟᱢᱜᱮ ᱫᱤᱯᱤᱞᱤᱡ ᱛᱟᱞᱟᱝ ᱢᱟ, ᱚᱠᱟ ᱪᱟᱵᱟ ᱨᱮᱱᱟᱜ ᱮᱢ ᱪᱮᱥᱴᱟᱭᱟ? ᱦᱮᱸ, ᱚᱠᱟᱴᱟᱜ? ᱱᱚᱣᱟ ᱵᱟᱨᱭᱟ ᱥᱮ ᱱᱚᱣᱟᱴᱟᱜ, ᱱᱚᱣᱟᱴᱟᱜ, ᱟᱨ ᱦᱟᱱᱮ ᱱᱟᱴᱟᱜ ᱫᱚ ᱜᱟᱯᱟ ᱞᱟᱝ ᱯᱷᱤᱱᱤᱥ ᱜᱚᱫ ᱠᱟᱜᱼᱟ᱾ ᱞᱟᱸᱫᱟ ᱜᱮ ᱛᱟᱭ ᱚᱰᱚᱠ ᱠᱟᱱᱟ᱾ ᱪᱚᱞᱚ, ᱱᱤᱭᱟᱹ ᱫᱷᱟᱣ ᱴᱨᱟᱭ ᱦᱩᱭᱩᱜᱼᱟ᱾ ᱯᱮ ᱫᱷᱟᱣ ᱥᱮ ᱯᱩᱱ ᱫᱷᱟᱣ ᱞᱤᱧ ᱧᱩ ᱠᱮᱜᱼᱟ, ᱨᱟᱠᱟᱵ ᱜᱮ ᱵᱟᱹᱞᱤᱧ ᱨᱟᱠᱟᱵ ᱫᱟᱲᱮᱭᱟᱜᱼᱟ᱾ ᱢᱤᱥᱚᱱ ᱥᱟᱠᱥᱮᱥᱯᱷᱩᱞ ᱮᱱᱟ ᱱᱤᱛᱚᱜ ᱫᱚ᱾ ᱢᱤᱥᱚᱱ ᱥᱟᱠᱥᱮᱥᱯᱷᱩᱞ ᱮᱱ ᱛᱟᱹᱞᱤᱧᱟ᱾ ᱟᱨ ᱱᱤᱛᱚᱜ ᱤᱧ ᱡᱤᱨᱟᱹᱣ ᱧᱚᱜᱚᱜᱼᱟ ᱢᱤᱫ ᱜᱷᱟᱹᱲᱤᱡ, ᱟᱡ ᱦᱮᱡ ᱵᱟᱲᱟᱛᱮ᱾ ᱟᱡ ᱩᱱᱟᱹᱜ ᱜᱷᱟᱹᱲᱤᱡ ᱫᱚ ᱵᱟᱹᱧ ᱡᱤᱨᱟᱹᱜᱼᱟ, ᱢᱤᱫ ᱜᱷᱟᱹᱲᱤᱡ ᱤᱧ ᱡᱤᱨᱟᱹᱜᱼᱟ, ᱟᱨ ᱤᱱᱟᱹ ᱯᱚᱨᱮ ᱟᱨᱚᱧ ᱚᱸᱰᱮᱧ ᱵᱟᱹᱭᱥᱟᱹᱣᱟ᱾ ᱛᱚ ᱵᱟᱵᱟ ᱦᱚᱸᱭ ᱦᱮᱡ ᱮᱱᱟ ᱱᱤᱛᱚᱜ ᱫᱚ᱾ ᱛᱚ ᱦᱟᱸᱰᱮᱱᱟᱜ ᱫᱚ ᱤᱫᱤ ᱪᱟᱵᱟ ᱠᱮᱫ ᱛᱮ, ᱛᱚ ᱱᱤᱛᱚᱜ ᱱᱚᱰᱮᱱᱟᱜ ᱯᱟᱹᱨᱤ ᱟᱹᱞᱤᱧ ᱮ ᱜᱚᱲᱚ ᱟᱹᱞᱤᱧ ᱠᱟᱱᱟ᱾ ᱛᱚ ᱮᱸᱰᱮᱠᱷᱟᱱ ᱫᱚ ᱞᱚᱜᱚᱱ ᱫᱷᱟᱨᱟ ᱞᱮ ᱪᱟᱵᱟ ᱜᱚᱫᱟ᱾ ᱟᱨ ᱱᱚᱜᱼᱚᱭ ᱱᱤᱛᱚᱜ ᱫᱚ ᱛᱚᱞᱮ ᱪᱷᱩᱴᱟᱹᱣ ᱠᱟᱱᱟ᱾ ᱵᱟᱵᱟ ᱫᱚ ᱟᱹᱰᱤ ᱰᱷᱮᱨ ᱰᱷᱮᱨ ᱤᱫᱤᱭᱮᱫᱼᱟ ᱥᱮ, ᱵᱟᱹᱦᱩ ᱢᱤᱫ ᱫᱷᱟᱣ ᱤᱫᱤᱭᱮᱫ ᱠᱷᱟᱱ ᱫᱚ ᱵᱟᱵᱟ ᱫᱚ ᱵᱟᱨ ᱫᱷᱟᱣ ᱦᱩᱭᱩᱜ ᱠᱟᱱ ᱛᱟᱭᱟ᱾ ᱚᱱᱟᱜᱮ ᱵᱟᱨ ᱫᱷᱟᱨᱮ ᱨᱮ, ᱢᱟᱱᱮ ᱢᱤᱫ ᱫᱷᱟᱨᱮ ᱠᱟᱛᱮᱫ ᱵᱟᱹᱦᱩ ᱛᱤᱱᱟᱹᱜ ᱤᱫᱤᱭᱮᱫᱼᱟ, ᱩᱱᱟᱹᱜ ᱟᱡ ᱵᱟᱨ ᱫᱷᱟᱨᱮ ᱨᱮ ᱤᱫᱤᱭᱮᱫᱼᱟᱭ᱾ ᱵᱤᱧ ᱮ ᱛᱟᱦᱮᱸ ᱞᱮᱱᱟ᱾ ᱮᱱᱟᱝ ᱱᱚᱰᱮ ᱵᱚᱞᱚ ᱟᱠᱟᱱᱟᱭ᱾ ᱮᱱᱟᱝ ᱢᱟ ᱱᱚᱰᱮ ᱜᱮ ᱵᱚᱞᱚ ᱞᱮᱱᱟᱭ, ᱟᱫᱚ ᱚᱠᱟᱭᱮᱱᱟᱭ ᱦᱟᱸᱜ, ᱩᱱᱤ ᱜᱮ ᱧᱮᱞ ᱦᱩᱭᱩᱜᱼᱟ ᱦᱟᱯᱮ᱾ ᱵᱚᱛᱚᱨ ᱵᱚᱛᱚᱨ ᱵᱩᱡᱷᱟᱹᱜ ᱠᱟᱱᱟ, ᱵᱚᱛᱚᱨ ᱵᱚᱛᱚᱨ ᱛᱮᱜᱮ ᱥᱟᱦᱟ ᱦᱩᱭᱩᱜ ᱠᱟᱱᱟ᱾ ᱦᱟᱯᱮ, ᱵᱟᱹᱦᱩ ᱪᱷᱩᱴᱟᱹᱣ ᱟᱠᱟᱱ ᱛᱟᱹᱞᱤᱧᱟ᱾ ᱵᱟᱢ ᱵᱚᱛᱚᱨᱚᱜ ᱠᱟᱱᱟ? ᱨᱮᱥᱠᱤᱭᱩ ᱴᱤᱢ ᱠᱚ ᱥᱮᱴᱮᱨ ᱟᱠᱟᱱᱟ, ᱨᱮᱥᱠᱤᱭᱩ ᱵᱟᱞᱟ, ᱵᱤᱧ ᱨᱮᱥᱠᱤᱭᱩ, ᱥᱱᱮᱠ ᱨᱮᱥᱠᱤᱭᱩ᱾ ᱧᱟᱢ ᱟᱠᱟᱫ᱾ ᱚᱱᱠᱟᱱᱟᱜ ᱜᱮ ᱱᱩᱠᱩ, ᱚᱱᱠᱟᱱᱟᱜ ᱱᱩᱠᱩ, ᱢᱟᱱᱮ ᱩᱱᱠᱩᱣᱟᱜ ᱱᱚᱝᱠᱟᱱᱟᱜ ᱜᱮ ᱛᱟᱦᱮᱱᱟ ᱨᱮᱥᱠᱤᱭᱩ᱾ ᱦᱮᱸ, ᱪᱷᱚᱲ ᱫᱚ ᱵᱟᱭ ᱛᱟᱦᱮᱱᱟ, ᱞᱮᱸᱡᱮᱨᱟᱜ ᱛᱟᱦᱮᱱᱟ᱾ ᱴᱟᱴᱠᱟ ᱜᱮ ᱡᱩᱫᱤ ᱫᱟᱹᱲ ᱩᱰᱩᱠ ᱮᱱ ᱠᱷᱟᱱ᱾ ᱚᱠᱟ ᱥᱮᱫ ᱟᱫᱚ ᱚᱱᱛᱮ ᱫᱚᱢ ᱤᱫᱤᱭᱮᱜᱼᱟ? ᱩᱱᱤ, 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 ᱩᱱᱤ᱾ ᱦᱮᱸ, ᱦᱮᱸ, ᱵᱚᱛᱚᱨ ᱜᱮ᱾ ᱵᱚᱛᱚᱨ ᱜᱚᱫ ᱱᱟᱭ᱾ ᱰᱩᱞᱩ ᱰᱩᱞᱩ ᱵᱟᱹᱱᱩᱜ ᱮᱭᱟ, ᱫᱟᱹᱲᱟ᱾ ᱚᱠᱟ ᱥᱮᱱ ᱪᱚ ᱫᱟᱹᱲ ᱠᱮᱜᱼᱟ᱾ ᱪᱮᱞᱮ? ᱟᱨ ᱞᱩᱰᱩ ᱧᱟᱢ ᱛᱟᱢ ᱞᱮᱫᱮᱭᱟ? ᱡᱟᱦᱟᱱ ᱛᱟᱢ ᱵᱚᱛᱚᱨ ᱢᱟ ᱵᱩᱡᱷᱟᱹᱜ ᱜᱮᱭᱟ ᱥᱮ? ᱮᱱᱟᱝ ᱨᱮᱫᱚ ᱫᱟᱹᱲ ᱠᱮᱜᱼᱟ᱾ ᱱᱚᱜᱼᱚᱭ ᱛᱚᱨᱟ ᱱᱚᱜᱼᱚ ᱱᱟ ᱜᱮ ᱦᱟᱸᱜ ᱞᱟᱥᱴ ᱵᱟᱹᱠᱤ ᱢᱮᱱᱟᱜᱼᱟ, ᱟᱨ ᱦᱟᱱᱟ ᱠᱚᱫᱚ ᱜᱟᱯᱟ ᱤᱫᱤ ᱦᱩᱭᱩᱜᱼᱟ᱾ ᱢᱟᱱᱮ ᱡᱟᱦᱟᱸ ᱚᱱᱟ ᱫᱚ ᱜᱟᱯᱟ, ᱱᱤᱛᱚᱜ ᱫᱚ ᱟᱹᱭᱩᱵ ᱮᱱᱟ ᱥᱮ? ᱵᱟᱵᱟ ᱤᱫᱤᱭᱮᱫ ᱛᱚ, ᱱᱚᱜᱼᱚ ᱱᱟ ᱴᱟᱜ ᱱᱤᱛᱚᱜ ᱱᱚᱣᱟ ᱱᱟᱜ ᱪᱟᱵᱟ ᱜᱚᱫ ᱠᱟᱜᱼᱟ᱾ ᱵᱟᱵᱟ ᱫᱚ ᱰᱷᱮᱨ ᱰᱷᱮᱨ ᱤᱫᱤᱭᱮᱫ ᱱᱚᱣᱟ ᱫᱚ ᱱᱤᱛᱚᱜ ᱵᱟᱵᱟ ᱜᱚᱜ ᱤᱫᱤᱭᱮᱫᱼᱟ, ᱟᱨ ᱠᱟᱛᱮ᱾ ᱟᱹᱞᱤᱧ ᱱᱚᱣᱟ ᱞᱤᱧ ᱤᱫᱤ ᱜᱚᱫ ᱠᱟᱜ ᱠᱟᱱᱟ, ᱱᱚᱣᱟ ᱠᱷᱟᱱ ᱜᱮ ᱪᱟᱵᱟᱜᱼᱟ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱡᱟᱦᱟᱸᱭ ᱠᱚ ᱡᱩᱫᱤ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱵᱟᱭ ᱵᱟᱭ, ᱡᱚᱦᱟᱨ ᱜᱮ᱾